ᱦᱟᱭ ᱯᱷᱨᱮᱱᱰᱥ, ᱤᱧ ᱜᱮ ᱵᱟᱦᱟᱫᱩᱨ ᱥᱚᱨᱮᱱ᱾ ᱤᱧ ᱯᱟᱦᱴᱟ ᱠᱷᱚᱱ ᱯᱳᱭᱞᱳ ᱨᱮ ᱥᱟᱱᱟᱢ ᱠᱚ ᱱᱟᱥᱟᱲᱦᱮᱫ ᱜᱚᱰ ᱡᱚᱦᱟᱨ᱾ ᱛᱮᱦᱮᱧ ᱟᱯᱮ ᱠᱚ ᱥᱟᱢᱟᱝ ᱛᱮ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱱᱚᱣᱟ ᱱᱟᱣᱟ ᱵᱷᱤᱰᱤᱭᱳ ᱨᱮ ᱟᱯᱮ ᱠᱚ ᱥᱟᱢᱟᱝ ᱨᱤᱧ ᱞᱟᱹᱭ ᱥᱚᱫᱚᱨᱟ ᱜᱚᱞᱣᱟᱱ ᱜᱷᱟᱹᱴᱤ ᱵᱤᱥᱚᱭ ᱛᱮ᱾ ᱜᱚᱞᱣᱟᱱ ᱜᱷᱟᱹᱴᱤ ᱪᱮᱫ ᱠᱟᱱᱟ, ᱚᱠᱟᱨᱮ ᱢᱮᱱᱟᱜᱼᱟ, ᱟᱨ ᱵᱟᱝ ᱪᱮᱫ ᱦᱩᱭ ᱞᱮᱱᱟ ᱚᱸᱰᱮᱱᱟᱜ ᱜᱷᱚᱴᱚᱱᱟ, ᱟᱨ ᱡᱩᱱ 15 ᱛᱟᱹᱨᱤᱠᱷ 2020, ᱡᱩᱱ 15 ᱛᱟᱹᱨᱤᱠᱷ ᱦᱤᱞᱳᱜ ᱪᱮᱫ ᱜᱷᱚᱴᱚᱱᱟ ᱜᱷᱚᱴᱟᱣ ᱞᱮᱱᱟ, ᱪᱮᱫ ᱠᱷᱟᱹᱛᱤᱨ ᱚᱸᱰᱮ ᱠᱚ ᱛᱟᱯᱟᱢ ᱞᱮᱱᱟ, ᱚᱱᱟ ᱵᱟᱵᱚᱫ ᱛᱮ ᱵᱟᱨ ᱯᱮ ᱯᱚᱫ ᱠᱟᱛᱷᱟ ᱵᱚᱱ ᱵᱟᱲᱟᱭ ᱫᱟᱲᱮᱭᱟᱜᱼᱟ᱾ ᱫᱮᱞᱟ ᱛᱚᱵᱮ ᱯᱷᱨᱮᱱᱰᱥ, ᱛᱮᱦᱮᱧᱟᱜ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱜᱷᱟᱹᱴᱤ ᱨᱮᱱᱟᱜ ᱧᱩᱛᱩᱢ ᱛᱟᱦᱮᱸ ᱠᱟᱱᱟ ᱜᱚᱞᱣᱟᱱ ᱜᱷᱟᱹᱴᱤ᱾ ᱟᱨ ᱱᱚᱣᱟ ᱜᱚᱞᱣᱟᱱ ᱜᱷᱟᱹᱴᱤ ᱫᱚ ᱵᱷᱟᱨᱚᱛ ᱟᱨ ᱪᱤᱱ ᱨᱮᱱᱟᱜ ᱵᱚᱨᱰᱚᱨ, ᱡᱟᱦᱟᱸ ᱠᱤ ᱡᱟᱢᱢᱩ ᱠᱟᱥᱢᱤᱨ ᱞᱚᱫᱟᱠᱷ ᱥᱤᱢᱟᱹ ᱨᱮ ᱢᱮᱱᱟᱜ ᱠᱟᱜᱼᱟ᱾ ᱟᱨ ᱱᱚᱣᱟ ᱜᱷᱚᱴᱚᱱᱟ ᱜᱷᱚᱴᱟᱣ ᱞᱮᱱᱟ ᱤᱝᱨᱮᱡᱤ ᱢᱟᱹᱦᱤᱛ ᱡᱩᱱ 15 ᱛᱟᱹᱨᱤᱠᱷ 2020, ᱚᱠᱛᱚ ᱛᱟᱦᱮᱸ ᱠᱟᱱᱟ ᱛᱟᱞᱟ ᱧᱤᱫᱟᱹ᱾ ᱪᱤᱱ ᱟᱨ ᱵᱷᱟᱨᱚᱛ ᱵᱷᱤᱛᱤᱨ ᱨᱮᱱᱟᱜ ᱛᱟᱯᱟᱢ ᱠᱷᱟᱹᱯᱟᱹᱨᱤᱭᱟᱹ ᱜᱷᱚᱴᱚᱱᱟ ᱫᱚ 45 ᱵᱚᱨᱥᱚ ᱢᱟᱲᱟᱝ ᱨᱮ ᱦᱩᱭ ᱞᱮᱱᱟ᱾ ᱱᱚᱣᱟ ᱫᱚ ᱯᱩᱭᱞᱩ ᱜᱷᱚᱴᱚᱱᱟ 45 ᱵᱚᱨᱥᱚ ᱵᱷᱤᱛᱤᱨ ᱨᱮ ᱢᱤᱫ ᱫᱷᱟᱣ ᱦᱩᱭ ᱟᱠᱟᱱᱟ᱾ ᱚᱱᱟ ᱜᱚᱞᱣᱟᱱ ᱜᱷᱟᱹᱴᱤ ᱨᱮ ᱪᱟᱞᱟᱜ ᱦᱤᱡᱩᱜ ᱦᱚᱨ ᱠᱚ ᱥᱩᱵᱤᱫᱷᱟ ᱵᱟᱠᱷᱨᱟ ᱵᱷᱟᱨᱚᱛ ᱥᱚᱨᱠᱟᱨ ᱟᱡᱟᱜ ᱥᱤᱢᱟᱹ ᱵᱷᱤᱛᱤᱨ ᱨᱮ ᱚᱱᱟ ᱜᱷᱟᱹᱴᱤ ᱠᱚ ᱨᱟᱹᱯᱩᱫ ᱠᱟᱛᱮᱫ ᱟᱹᱰᱤ ᱜᱟᱱ ᱦᱚᱨ ᱮ ᱵᱮᱱᱟᱣᱮᱫ ᱛᱟᱦᱮᱸᱫᱼᱟ᱾ ᱢᱮᱱᱠᱷᱟᱱ ᱱᱚᱣᱟ ᱠᱟᱹᱢᱤ ᱠᱚᱫᱚ ᱪᱤᱱ ᱵᱟᱞᱟ ᱫᱚ ᱵᱟᱝ ᱠᱚ ᱠᱩᱥᱤᱭᱟᱜ ᱠᱟᱱ ᱛᱟᱦᱮᱸᱫ᱾ ᱚᱱᱟ ᱠᱷᱟᱹᱛᱤᱨ ᱛᱟᱞᱟᱨᱮ ᱛᱟᱞᱟᱨᱮ ᱦᱮᱡ ᱠᱟᱛᱮᱫ ᱚᱱᱟ ᱠᱚᱠᱚ ᱧᱮᱞ ᱤᱫᱤᱭᱮᱫ ᱛᱟᱦᱮᱸᱫ᱾ ᱟᱨ ᱚᱱᱟ ᱧᱟᱯᱟᱢ ᱵᱚᱨᱰᱚᱨ ᱯᱚᱭᱮᱱᱴ ᱨᱮ ᱢᱤᱫᱴᱟᱝ ᱱᱤᱭᱚᱢ ᱢᱮᱱᱟᱜ ᱠᱟᱜᱼᱟ, ᱡᱟᱦᱟᱸᱭ ᱟᱨᱢᱤ ᱜᱮ ᱪᱤᱱ ᱦᱩᱭᱮᱱ ᱟᱨ ᱵᱟᱝ ᱵᱷᱟᱨᱚᱛ ᱨᱤᱱ ᱦᱩᱭᱮᱱ, ᱡᱟᱦᱟᱸᱭ ᱟᱨᱢᱤ ᱜᱮ ᱚᱸᱰᱮ ᱠᱚ ᱪᱟᱞᱟᱜᱼᱟ ᱧᱮᱞ ᱵᱟᱠᱷᱨᱟ, ᱚᱸᱰᱮ ᱠᱷᱩᱵ ᱠᱚᱢ ᱥᱚᱢᱚᱭ ᱛᱟᱦᱮᱸ ᱠᱟᱛᱮᱫ ᱟᱠᱚ ᱟᱠᱚ ᱡᱟᱭᱜᱟ ᱛᱮᱠᱚ ᱨᱩᱣᱟᱹᱲ ᱥᱮᱱᱚᱜᱼᱟ᱾ ᱟᱨ ᱢᱤᱫ ᱠᱟᱛᱷᱟ, ᱚᱱᱟ ᱧᱟᱯᱟᱢ ᱚᱠᱛᱚ ᱨᱮ ᱚᱱᱟ ᱵᱚᱨᱰᱚᱨ ᱯᱚᱭᱮᱱᱴ ᱨᱮᱫᱚ ᱚᱠᱚᱭ ᱦᱚᱸ ᱵᱟᱱᱫᱩᱠ ᱠᱚᱫᱚ ᱵᱟᱝ ᱠᱚ ᱥᱟᱵ ᱫᱟᱲᱮᱭᱟᱜᱼᱟ᱾ ᱢᱮᱱᱠᱷᱟᱱ ᱪᱤᱱ ᱨᱤᱱ ᱟᱨᱢᱤ ᱤᱱ ᱦᱤᱞᱳᱜ ᱡᱩᱱ 15 ᱛᱟᱹᱨᱤᱠᱷ ᱦᱤᱞᱳᱜ ᱪᱟᱞᱟᱣ ᱢᱟᱠᱚ ᱪᱟᱞᱟᱣᱮᱱᱟ ᱪᱮᱠᱤᱝ ᱵᱟᱠᱷᱨᱟ, ᱢᱮᱱᱠᱷᱟᱱ ᱚᱸᱰᱮ ᱠᱷᱚᱡ ᱵᱟᱝ ᱠᱚ ᱨᱩᱣᱟᱹᱲ ᱞᱮᱱᱟ, ᱚᱸᱰᱮ ᱜᱮᱠᱚ ᱛᱟᱦᱮᱸ ᱛᱷᱤᱨ ᱮᱱᱟ᱾ ᱚᱱᱟ ᱜᱷᱚᱴᱚᱱᱟ ᱠᱚ ᱧᱮᱞ ᱵᱟᱲᱟ ᱠᱟᱛᱮᱫ ᱤᱱᱰᱤᱭᱟ ᱨᱤᱱ ᱟᱨᱢᱤ ᱠᱤᱪᱷᱩ ᱠᱚ ᱵᱷᱟᱹᱵᱤ ᱠᱮᱜᱼᱟ, ᱱᱩᱠᱩ ᱪᱤᱱ ᱵᱟᱞᱟ ᱪᱮᱫ ᱪᱚᱠᱚ ᱪᱤᱠᱟᱹᱭᱮᱜᱼᱟ᱾ ᱚᱱᱟ ᱠᱷᱟᱹᱛᱤᱨ ᱩᱱᱠᱩ ᱵᱩᱡᱷᱟᱹᱣ ᱵᱟᱠᱷᱨᱟ ᱛᱮ ᱠᱚᱢᱟᱱᱰᱤᱝ ᱚᱯᱷᱤᱥᱚᱨ ᱠᱚᱨᱱᱮᱞ ᱵᱤ ᱥᱚᱱᱛᱳᱥ ᱵᱟᱹᱵᱩ ᱪᱟᱞᱟᱣ ᱮᱱᱟᱭ ᱵᱩᱡᱷᱟᱹᱣ ᱵᱟᱠᱷᱨᱟ, ᱚᱱᱟ ᱥᱟᱞᱟᱜ ᱛᱮ ᱟᱨ ᱵᱟᱨ ᱦᱚᱲᱮ ᱤᱫᱤ ᱛᱟᱨᱟ ᱞᱮᱫ ᱠᱤᱱᱟᱭ᱾ ᱢᱮᱱᱠᱷᱟᱱ ᱪᱤᱱ ᱨᱤᱱ ᱟᱨᱢᱤ ᱵᱟᱝ ᱠᱚ ᱵᱩᱡᱷᱟᱹᱣ ᱞᱮᱱᱛᱮ ᱟᱵᱚ ᱤᱱᱰᱤᱭᱟ ᱨᱤᱱᱤᱡ ᱠᱚᱢᱟᱱᱰᱤᱝ ᱚᱯᱷᱤᱥᱚᱨ ᱠᱚᱨᱱᱮᱞ ᱵᱤ ᱥᱚᱱᱛᱳᱥ ᱵᱟᱹᱵᱩ, ᱡᱟᱦᱟᱸᱭ ᱠᱤ ᱛᱮᱞᱮᱝᱜᱟᱱᱟ ᱨᱤᱱᱤᱡ ᱮ ᱛᱟᱦᱮᱸ ᱠᱟᱱᱟᱭ, ᱩᱱᱤ ᱢᱮᱲᱦᱮᱫ ᱨᱚᱰ ᱛᱮᱠᱚ ᱫᱟᱞ ᱜᱚᱡ ᱠᱮᱫᱮᱭᱟ᱾ ᱤᱱᱰᱤᱭᱟ ᱨᱤᱱᱤᱡ ᱠᱚᱢᱟᱱᱰᱤᱝ ᱚᱯᱷᱤᱥᱚᱨ ᱠᱚ ᱫᱟᱞ ᱜᱚᱡ ᱠᱮᱫᱮ ᱛᱟᱭᱚᱢ ᱤᱱᱰᱤᱭᱟ ᱨᱤᱱ ᱟᱨᱢᱤ ᱠᱚ ᱨᱟᱹᱜᱤᱭᱮᱱ ᱠᱷᱟᱹᱛᱤᱨ ᱩᱱᱠᱩ ᱵᱷᱤᱛᱤᱨ ᱨᱮ ᱛᱟᱯᱟᱢ ᱠᱷᱟᱹᱯᱟᱹᱨᱤᱭᱟᱹᱣ ᱡᱳᱨ ᱤᱫᱤᱭᱮᱱᱟ᱾ ᱟᱨ ᱚᱱᱟ ᱵᱚᱰᱚᱨ ᱪᱮᱛᱟᱱ ᱨᱮᱫᱚ ᱫᱟᱞ ᱫᱟᱯᱟᱞ ᱵᱟᱠᱷᱨᱟ ᱫᱚ ᱪᱮᱫ ᱦᱚᱸ ᱚᱱᱠᱟ ᱡᱤᱱᱤᱥ ᱠᱚᱫᱚ ᱵᱟᱝ ᱛᱟᱦᱮᱸ ᱠᱟᱱᱟ, ᱢᱮᱲᱦᱮᱫ ᱨᱚᱰ ᱟᱨ ᱫᱷᱤᱨᱤ ᱠᱚᱛᱮ ᱜᱮᱠᱚ ᱠᱩᱴᱟᱹᱢ ᱟᱠᱟᱱᱟ ᱩᱱᱠᱩ ᱫᱚ᱾ ᱱᱚᱣᱟ ᱞᱟᱹᱲᱦᱟᱹᱭ ᱨᱮ ᱤᱱᱰᱤᱭᱟ ᱨᱮᱱ ᱟᱨᱢᱤ 20 ᱞᱩᱠ ᱠᱚ ᱥᱚᱦᱤᱫ ᱟᱠᱟᱱᱟ᱾ ᱚᱱᱟ ᱵᱷᱤᱛᱤᱨ ᱨᱮ ᱵᱟᱨ ᱦᱚᱲ ᱥᱟᱱᱛᱟᱲ ᱦᱚᱲ ᱢᱮᱱᱟᱜ ᱠᱤᱱᱟ, ᱡᱷᱟᱲᱠᱷᱚᱸᱰ ᱨᱤᱱᱤᱡ ᱜᱚᱬᱮᱥ ᱦᱟᱸᱥᱫᱟ ᱟᱨ ᱩᱰᱤᱥᱟ ᱨᱤᱱᱤᱡ ᱱᱩᱱᱫᱩᱨᱟᱢ ᱥᱚᱨᱮᱱ᱾ ᱚᱱᱠᱟᱜᱮ ᱪᱤᱱ ᱨᱤᱱ ᱦᱚᱲ ᱦᱚᱸ, ᱪᱤᱱ ᱨᱤᱱ ᱟᱨᱢᱤ ᱦᱚᱸ 40 ᱞᱩᱠ ᱪᱮᱛᱟᱱ ᱨᱮᱠᱚ ᱜᱚᱡ ᱟᱠᱟᱱᱟ, ᱢᱮᱱᱠᱷᱟᱱ ᱱᱚᱣᱟ ᱠᱟᱛᱷᱟ ᱫᱚ ᱩᱱᱠᱩ ᱵᱟᱝ ᱠᱚ ᱞᱟᱹᱭᱮᱜᱼᱟ᱾ ᱥᱤᱢᱟᱹ ᱤᱫᱤ ᱠᱟᱛᱮ ᱡᱟᱦᱟᱸ ᱛᱤᱱᱟᱹᱜ ᱜᱮ ᱵᱷᱟᱨᱚᱛ ᱨᱤᱱ ᱟᱨᱢᱤ ᱠᱚ ᱥᱚᱦᱤᱫ ᱟᱠᱟᱱᱟ ᱟᱵᱚᱣᱟᱜ ᱵᱷᱟᱨᱚᱛ ᱫᱤᱥᱚᱢ ᱵᱟᱧᱪᱟᱣ ᱵᱟᱠᱷᱨᱟ, ᱩᱱᱠᱩ ᱵᱟᱠᱷᱨᱟ ᱢᱟᱨᱟᱝ ᱵᱩᱨᱩ ᱴᱷᱮᱡ ᱵᱚᱱ ᱱᱮᱦᱚᱨᱚᱜᱼᱟ, ᱩᱱᱠᱩᱣᱟᱜ ᱟᱛᱢᱟ ᱥᱚᱨᱚᱜᱽᱯᱩᱨᱤ ᱨᱮ ᱵᱮᱥ ᱨᱮᱜᱮ ᱛᱟᱦᱮᱸ ᱠᱚᱜ ᱢᱟ, ᱥᱩᱠ ᱨᱮ ᱛᱟᱦᱮᱸ ᱠᱚᱜ ᱢᱟ᱾ ᱚᱱᱟ ᱞᱟᱹᱲᱦᱟᱹᱭ ᱛᱟᱭᱚᱢ ᱵᱷᱟᱨᱚᱛ ᱟᱨ ᱪᱤᱱ ᱵᱷᱤᱛᱤᱨ ᱨᱮ ᱵᱤᱪᱟᱹᱨ ᱦᱩᱭ ᱞᱮᱱᱟ᱾ ᱵᱤᱪᱟᱹᱨ ᱨᱮᱠᱚ ᱞᱟᱹᱭ ᱠᱮᱜᱼᱟ, ᱞᱟᱹᱲᱦᱟᱹᱭ ᱠᱚᱫᱚ ᱵᱚᱱᱫ ᱛᱟᱵᱚᱱ ᱯᱮ, ᱢᱟᱲᱟᱝ ᱥᱮᱫ ᱡᱮᱢᱚᱱ ᱟᱞᱚᱯᱮ ᱞᱟᱹᱲᱦᱟᱹᱭᱚᱜᱼᱟ, ᱚᱱᱟ ᱵᱟᱠᱷᱨᱟ ᱫᱷᱮᱭᱟᱱ ᱮᱢ ᱯᱮ᱾ ᱚᱱᱟ ᱜᱮᱥᱮᱫ ᱞᱟᱹᱲᱦᱟᱹᱭ ᱠᱟᱛᱷᱟ, ᱞᱟᱹᱲᱦᱟᱹᱭ ᱜᱮᱥᱮᱫ ᱵᱟᱵᱚᱱ ᱞᱟᱹᱲᱦᱟᱹᱭᱟ, ᱡᱷᱚᱛᱚ ᱦᱚᱲ ᱠᱚ ᱢᱟᱱᱟᱭᱮᱜᱼᱟ᱾ ᱢᱮᱱᱠᱷᱟᱱ ᱪᱤᱱ ᱡᱮ ᱟᱵᱚ ᱴᱷᱮᱱ ᱠᱷᱚᱱ ᱠᱳᱴᱤ ᱠᱳᱴᱤ ᱴᱟᱠᱟ ᱨᱮᱱᱟᱜ ᱮ ᱵᱤᱡᱽᱱᱮᱥ ᱮᱜᱼᱟᱭ ᱤᱱᱰᱤᱭᱟ ᱴᱷᱮᱱ ᱠᱷᱚᱱ, ᱚᱱᱟ ᱠᱟᱛᱷᱟ ᱪᱮᱫ ᱵᱚᱱ ᱪᱤᱠᱟᱹᱭᱟ? ᱤᱧᱟᱹᱜ ᱢᱮᱱ ᱫᱚ, ᱡᱟᱦᱟᱸᱭ ᱦᱚᱲ ᱟᱵᱚᱭᱤᱡ ᱵᱟᱹᱭᱨᱤ, ᱩᱱᱤ ᱵᱟᱹᱭᱨᱤ ᱦᱚᱲᱟᱜ ᱡᱤᱱᱤᱥ ᱟᱵᱚ ᱪᱤᱠᱟᱹ ᱛᱮᱵᱚᱱ ᱫᱚᱦᱚᱭᱟ, ᱪᱤᱠᱟᱹ ᱛᱮᱵᱚᱱ ᱵᱮᱵᱷᱟᱨᱟ? ᱚᱱᱟ ᱫᱚ ᱵᱟᱝ ᱵᱮᱵᱷᱟᱨ ᱠᱟᱛᱷᱟ᱾ ᱥᱤᱫᱷᱟᱹ ᱠᱟᱛᱷᱟ ᱛᱮ ᱢᱮᱱ ᱞᱮᱠᱷᱟᱱ, ᱟᱵᱚ ᱡᱮ ᱫᱤᱱ ᱦᱤᱞᱳᱜ ᱢᱳᱵᱟᱭᱤᱞ ᱵᱚᱱ ᱵᱮᱵᱷᱟᱨᱮᱜᱼᱟ, ᱚᱱᱟ ᱢᱳᱵᱟᱭᱤᱞ ᱨᱮᱱᱟᱜ ᱟᱫᱷᱟ ᱟᱯᱞᱤᱠᱮᱥᱚᱱ ᱫᱚ ᱪᱤᱱ ᱨᱮᱱᱟᱜ ᱠᱟᱱᱟ᱾ ᱪᱤᱱ ᱥᱟᱞᱟᱜ ᱞᱟᱹᱲᱦᱟᱹᱭ ᱜᱮᱥᱮᱫ ᱠᱚ ᱢᱟᱱᱟᱭᱮᱫ ᱵᱚᱱᱟ, ᱢᱮᱱᱠᱷᱟᱱ ᱴᱟᱠᱟ ᱯᱩᱭᱥᱟᱹ ᱨᱮ ᱞᱟᱹᱲᱦᱟᱹᱭ ᱫᱚ ᱵᱟᱝ ᱠᱚ ᱢᱟᱱᱟᱭᱮᱫ ᱵᱚᱱᱟ᱾ ᱴᱟᱠᱟ ᱯᱩᱭᱥᱟᱹ ᱞᱟᱹᱲᱦᱟᱹᱭ ᱫᱚ ᱚᱠᱟ ᱞᱮᱠᱟ ᱦᱩᱭᱩᱜᱼᱟ? ᱡᱟᱦᱟᱸ ᱛᱤᱥ ᱟᱵᱚ ᱪᱤᱱ ᱨᱮᱱᱟᱜ ᱟᱯᱞᱤᱠᱮᱥᱚᱱ ᱟᱵᱚᱣᱟᱜ ᱢᱳᱵᱟᱭᱤᱞ ᱠᱷᱚᱡ ᱟᱱᱤᱱᱥᱴᱚᱞ ᱟᱵᱚᱱ ᱟᱨ ᱵᱟᱝ ᱴᱳᱴᱟᱞ ᱵᱚᱱ ᱰᱤᱞᱤᱴ ᱪᱟᱵᱟᱭᱟ, ᱤᱱ ᱦᱤᱞᱳᱜ ᱴᱟᱠᱟ ᱯᱩᱭᱥᱟᱹ ᱨᱮᱱᱟᱜ ᱞᱟᱹᱲᱦᱟᱹᱭ ᱫᱚ ᱦᱩᱭᱩᱜᱼᱟ᱾ ᱢᱮᱱᱫᱚ ᱟᱵᱚ ᱡᱩᱫᱤ ᱱᱚᱰᱮ ᱵᱚᱱ ᱟᱱᱤᱱᱥᱴᱚᱞ ᱪᱟᱵᱟᱭᱟ, ᱤᱱᱟᱹ ᱠᱷᱟᱡ ᱟᱵᱚ ᱤᱱᱰᱤᱭᱟ ᱠᱷᱚᱡ ᱡᱟᱦᱟᱸ ᱛᱤᱱᱟᱹᱜ ᱮ ᱤᱱᱠᱚᱢᱮᱫ ᱛᱟᱦᱮᱸ ᱟᱭ ᱪᱤᱱ ᱵᱟᱞᱟ, ᱚᱱᱟ ᱤᱱᱠᱚᱢ ᱫᱚ ᱯᱩᱨᱟᱹᱯᱩᱨᱤ ᱠᱚᱢᱚᱜ ᱛᱟᱭᱟ᱾ ᱟᱨ ᱚᱱᱟ ᱥᱟᱞᱟᱜ ᱛᱮ ᱢᱮᱰ ᱤᱱ ᱪᱟᱭᱱᱟ ᱡᱤᱱᱤᱥ ᱡᱩᱫᱤ ᱵᱟᱝ ᱵᱚᱱ ᱵᱮᱵᱷᱟᱨᱟ, ᱵᱟᱝ ᱵᱚᱱ ᱠᱤᱨᱤᱧᱟ, ᱛᱚᱵᱮ ᱚᱱᱟ ᱤᱫᱤ ᱠᱟᱛᱮᱫ ᱦᱚᱸ ᱟᱹᱰᱤᱜᱟᱱ ᱜᱷᱟᱴᱟ ᱨᱮ ᱧᱩᱨᱩᱜ ᱟᱭ᱾ ᱪᱮᱫᱟᱜ ᱥᱮ ᱡᱟᱦᱟᱸᱭ ᱦᱚᱲ ᱟᱵᱚᱭᱤᱡ ᱵᱟᱹᱭᱨᱤ ᱠᱟᱱᱟᱭ, ᱩᱱᱤ ᱦᱚᱲᱟᱜ ᱡᱤᱱᱤᱥ ᱫᱚ ᱟᱵᱚ ᱪᱤᱠᱟᱹ ᱛᱮᱵᱚᱱ ᱵᱮᱵᱷᱟᱨᱟ? ᱢᱤᱫᱴᱟᱝ ᱮᱠᱡᱟᱢᱯᱚᱞ ᱤᱧ ᱮᱢᱟ ᱯᱮ ᱠᱟᱱᱟ᱾ ᱢᱤᱫᱴᱟᱝ ᱦᱚᱲ ᱡᱩᱫᱤ ᱟᱯᱱᱟᱨᱤᱡ ᱵᱟᱵᱟ ᱜᱮ ᱟᱵᱚᱣᱟᱜ ᱢᱮᱫ ᱢᱟᱲᱟᱝ ᱨᱮ ᱢᱟᱜ ᱜᱚᱡᱮᱭᱟᱭ, ᱩᱱᱤ ᱦᱚᱲ ᱥᱟᱞᱟᱜ ᱟᱵᱚ ᱛᱟᱭᱚᱢ ᱵᱤᱫᱟᱹᱞ ᱩᱱᱤ ᱥᱟᱞᱟᱜ ᱵᱚᱱ ᱨᱚᱯᱚᱲᱟ ᱠᱤ? ᱟᱨ ᱵᱟᱝ ᱩᱱᱤᱭᱟᱜ ᱡᱤᱱᱤᱥ ᱵᱚᱱ ᱦᱟᱛᱟᱣᱟ ᱠᱤ? ᱛᱤᱥ ᱨᱮᱦᱚᱸ ᱵᱟᱭ ᱦᱩᱭ ᱫᱟᱲᱮᱭᱟᱜᱼᱟᱭ᱾ ᱪᱮᱫᱟᱜ ᱥᱮ ᱩᱱᱤ ᱦᱚᱸ ᱟᱵᱚ ᱥᱟᱱᱟ ᱵᱚᱱᱟ, ᱛᱤᱥ ᱦᱤᱞᱳᱜ ᱚᱠᱛᱚ ᱧᱟᱢᱚᱜ ᱠᱷᱟᱱ ᱩᱱᱤ ᱦᱚᱸᱧ ᱢᱟᱜ ᱜᱚᱡᱮᱭᱟ᱾ ᱚᱱᱟᱛᱮ ᱤᱧᱟᱹᱜ ᱢᱮᱱ ᱫᱚ, ᱩᱱᱤᱭᱟᱜ ᱡᱤᱱᱤᱥ ᱵᱟᱵᱚᱱ ᱵᱮᱵᱷᱟᱨ ᱢᱟ ᱟᱨ ᱩᱱᱤᱭᱟᱜ ᱡᱟᱦᱟᱸ ᱛᱤᱱᱟᱹᱜ ᱟᱯᱞᱤᱠᱮᱥᱚᱱ ᱟᱵᱚᱣᱟᱜ ᱢᱳᱵᱟᱭᱤᱞ ᱨᱮ ᱢᱮᱱᱟᱜᱼᱟ, ᱡᱷᱚᱛᱚ ᱵᱚᱱ ᱟᱱᱤᱱᱥᱴᱚᱞ ᱢᱟ᱾ ᱱᱤᱛᱚᱜ ᱠᱤᱪᱷᱩ ᱟᱯᱞᱤᱠᱮᱥᱚᱱ ᱨᱮᱱᱟᱜ ᱧᱩᱛᱩᱢᱤᱧ ᱞᱟᱹᱭᱮᱜᱼᱟ, ᱚᱱᱟ ᱟᱯᱞᱤᱠᱮᱥᱚᱱ ᱠᱚ ᱡᱩᱫᱤ ᱟᱯᱱᱟᱨᱟᱜ ᱢᱳᱵᱟᱭᱤᱞ ᱨᱮ ᱢᱮᱱᱟᱜᱼᱟ, ᱚᱱᱟ ᱠᱚᱫᱚ ᱵᱚᱱ ᱟᱱᱤᱱᱥᱴᱚᱞ ᱢᱟ᱾ ᱟᱹᱰᱤᱜᱟᱱ ᱪᱟᱭᱱᱤᱡᱽ ᱟᱯᱞᱤᱠᱮᱥᱚᱱ ᱵᱷᱤᱛᱤᱨ ᱠᱷᱚᱡ ᱴᱳᱴᱟᱞ ᱱᱤᱛᱚᱜ 52 ᱴᱤ ᱜᱟᱱ ᱪᱟᱭᱱᱤᱡᱽ ᱟᱯᱞᱤᱠᱮᱥᱚᱱ ᱟᱵᱚ ᱵᱚᱱ ᱵᱮᱵᱷᱟᱨᱮᱜᱼᱟ, ᱚᱱᱟ ᱠᱚᱫᱚ ᱡᱷᱚᱛᱚ ᱵᱚᱱ ᱟᱱᱤᱱᱥᱴᱚᱞ ᱢᱟ᱾ ᱫᱮᱞᱟ ᱛᱚᱵᱮ ᱱᱤᱛᱚᱜ ᱚᱱᱟ 52 ᱴᱤ ᱪᱟᱭᱱᱤᱡᱽ ᱟᱯᱞᱤᱠᱮᱥᱚᱱᱟᱜ ᱧᱩᱛᱩᱢ ᱵᱚᱱ ᱟᱸᱡᱚᱢ ᱞᱮᱜᱮ᱾ ᱯᱩᱭᱞᱩ ᱱᱚᱢᱵᱚᱨ ᱨᱮ ᱦᱤᱡᱩᱜ ᱠᱟᱱᱟ ᱪᱟᱭᱱᱤᱡᱽ ᱟᱯᱞᱤᱠᱮᱥᱚᱱ ᱴᱤᱠᱴᱚᱠ᱾ ᱴᱤᱠᱴᱚᱠ ᱫᱚ ᱡᱷᱚᱛᱚ ᱦᱚᱲ ᱜᱮᱵᱚᱱ ᱟᱸᱡᱚᱢ ᱠᱟᱜᱼᱟ ᱟᱨ ᱟᱹᱰᱤᱜᱟᱱ ᱦᱚᱲ ᱠᱚ ᱵᱮᱵᱷᱟᱨᱮᱜᱼᱟ᱾ ᱴᱤᱠᱴᱚᱠ ᱫᱚ ᱦᱩᱭᱩᱜ ᱠᱟᱱᱟ ᱯᱩᱭᱞᱩ ᱪᱟᱭᱱᱤᱡᱽ ᱟᱯᱞᱤᱠᱮᱥᱚᱱ ᱟᱵᱚ ᱤᱱᱰᱤᱭᱟ ᱨᱮᱠᱚ ᱵᱮᱵᱷᱟᱨᱮᱜᱼᱟ, ᱴᱚᱯ 1 ᱨᱮ ᱢᱮᱱᱟᱜ ᱠᱟᱜᱼᱟ᱾ ᱚᱱᱟ ᱥᱟᱞᱟᱜ ᱛᱮ ᱢᱮᱱᱟᱜ ᱠᱟᱜᱼᱟ ᱞᱟᱭᱠᱤ᱾ ᱞᱟᱭᱠᱤ ᱦᱚᱸᱵᱚᱱ ᱠᱚᱨᱟᱣᱮᱫ ᱜᱮᱭᱟ, ᱟᱹᱰᱤᱜᱟᱱ ᱦᱚᱲ ᱵᱚᱱ ᱟᱸᱡᱚᱢ ᱠᱟᱜᱼᱟ, ᱱᱚᱣᱟ ᱦᱚᱸ ᱪᱟᱭᱱᱤᱡᱽ ᱟᱯᱞᱤᱠᱮᱥᱚᱱ ᱠᱟᱱᱟ᱾ ᱦᱮᱞᱳ, ᱦᱮᱞᱳ ᱦᱚᱸ ᱦᱩᱭᱩᱜ ᱠᱟᱱᱟ ᱪᱟᱭᱱᱤᱡᱽ ᱟᱯᱞᱤᱠᱮᱥᱚᱱ᱾ ᱚᱱᱟ ᱥᱟᱞᱟᱜ ᱛᱮ ᱵᱷᱤᱜᱳ ᱵᱷᱤᱰᱤᱭᱳ, ᱵᱤᱜᱳ ᱞᱟᱭᱤᱵᱷ, ᱭᱩᱥᱤ ᱵᱨᱟᱣᱡᱟᱨ, ᱭᱩᱥᱤ ᱱᱤᱭᱩᱡᱽ, ᱡᱮᱱᱰᱚᱨ, ᱥᱮᱭᱟᱨ ᱤᱴ, ᱢᱤ ᱥᱴᱳᱨ, ᱢᱤ ᱠᱚᱢᱤᱭᱩᱱᱤᱴᱤ, ᱵᱷᱚᱞᱴᱟᱭᱤᱰ, ᱩᱭᱵᱳ, ᱩᱭᱪᱟᱴ, ᱵᱤᱭᱩᱴᱤ ᱯᱞᱟᱥ, ᱠᱞᱟᱵ ᱯᱷᱮᱠᱴᱨᱤ, ᱠᱮ-ᱣᱮᱭ, ᱨᱚᱢᱩᱭ, ᱥᱤᱱ, ᱱᱤᱭᱩᱡᱽ ᱰᱚᱜ, ᱯᱷᱳᱴᱳ ᱣᱟᱱᱰᱟᱨ, ᱟᱯᱚᱥ ᱵᱨᱟᱣᱡᱟᱨ, ᱵᱷᱤᱵᱟ ᱵᱷᱤᱰᱤᱭᱳ, ᱯᱟᱨᱯᱷᱮᱠᱴ ᱠᱚᱨᱯ, ᱥᱤᱮᱢ ᱵᱨᱟᱣᱡᱟᱨ, ᱵᱷᱟᱭᱨᱟᱥ ᱠᱞᱤᱱᱟᱨ, ᱢᱮᱞ ᱢᱟᱥᱴᱟᱨ, ᱢᱤ ᱵᱷᱤᱰᱤᱭᱳ ᱠᱚᱞ, ᱯᱟᱨᱟᱞᱮᱞ ᱥᱯᱮᱥ, ᱰᱤᱣ ᱨᱮᱠᱚᱨᱰᱟᱨ, ᱭᱩᱠᱟᱢ ᱢᱮᱠᱚᱯ, 360 ᱥᱤᱠᱩᱨᱤᱴᱤ, ᱰᱤᱣ ᱵᱮᱴᱨᱤ ᱥᱮᱵᱷᱟᱨ, ᱰᱤᱣ ᱵᱨᱟᱣᱡᱟᱨ, ᱰᱤᱣ ᱠᱞᱤᱱᱟᱨ, ᱰᱤᱣ ᱯᱨᱟᱭᱵᱷᱮᱥᱤ, ᱠᱞᱤᱱ ᱢᱟᱥᱴᱟᱨ, ᱠᱮᱪ ᱠᱞᱤᱱᱟᱨ, ᱵᱚᱭᱫᱩ ᱴᱨᱟᱱᱥᱞᱮᱴ, ᱵᱚᱭᱫᱩ ᱢᱮᱯ, ᱣᱟᱱᱰᱟᱨ ᱠᱮᱢᱮᱨᱟ, ᱤᱮᱥ ᱯᱷᱟᱭᱤᱞ ᱮᱠᱥᱯᱞᱳᱨᱟᱨ, ᱠᱤᱭᱩᱠᱤᱭᱩ ᱤᱱᱴᱟᱨᱱᱮᱥᱱᱟᱞ, ᱠᱤᱭᱩᱠᱤᱭᱩ ᱞᱚᱧᱪᱟᱨ, ᱠᱤᱭᱩᱠᱤᱭᱩ ᱥᱤᱠᱩᱨᱤᱴᱤ, ᱠᱤᱭᱩᱠᱤᱭᱩ ᱯᱞᱮᱭᱟᱨ, ᱠᱤᱭᱩᱠᱤᱭᱩ ᱢᱤᱭᱩᱡᱤᱠ, ᱠᱤᱭᱩᱠᱤᱭᱩ ᱢᱮᱞ, ᱠᱤᱭᱩᱠᱤᱭᱩ ᱱᱤᱭᱩᱡᱽ ᱯᱷᱤᱰ, ᱩᱭᱥᱤᱝᱠ, ᱥᱮᱞᱯᱷᱤ ᱥᱤᱴᱤ, ᱠᱞᱟᱥ ᱚᱯᱷ ᱠᱤᱝ᱾ ᱛᱚ ᱟᱸᱡᱚᱢ ᱠᱮᱜᱼᱟ ᱯᱮ ᱵᱚᱭᱦᱟ ᱢᱤᱥᱤ ᱠᱚ, ᱱᱚᱣᱟ ᱫᱚ ᱛᱟᱦᱮᱸ ᱠᱟᱱᱟ 52ᱴᱤ ᱪᱟᱭᱱᱤᱡᱽ ᱟᱯᱞᱤᱠᱮᱥᱚᱱ, ᱡᱟᱦᱟᱸ ᱠᱤ ᱟᱵᱚᱣᱟᱜ ᱢᱳᱵᱟᱭᱤᱞ ᱠᱚᱨᱮ ᱵᱚᱱ ᱵᱮᱵᱷᱟᱨᱮᱜᱼᱟ᱾ ᱞᱟᱹᱲᱦᱟᱹᱭ ᱢᱟ ᱪᱤᱱ ᱥᱟᱞᱟᱜ ᱠᱚ ᱢᱟᱱᱟᱭᱮᱫ ᱵᱚᱱᱟ, ᱚᱱᱟᱛᱮ ᱞᱟᱹᱲᱦᱟᱹᱭ ᱢᱟᱲᱟᱝ ᱨᱮ ᱱᱚᱣᱟ ᱠᱚ ᱡᱩᱫᱤ ᱵᱚᱱ ᱠᱟᱹᱢᱤᱭᱟ, ᱱᱚᱣᱟ ᱠᱚ ᱟᱯᱞᱤᱠᱮᱥᱚᱱ ᱡᱩᱫᱤ ᱵᱚᱱ ᱟᱱᱤᱱᱥᱴᱚᱞᱟ, ᱛᱚᱵᱮ ᱫᱚ ᱴᱟᱠᱟ ᱯᱩᱭᱥᱟᱹ ᱤᱫᱤ ᱠᱟᱛᱮᱫ ᱪᱤᱱ ᱟᱹᱰᱤᱜᱟᱱ ᱞᱚᱥ ᱨᱮ ᱧᱩᱨᱩᱜᱼᱟᱭ᱾ ᱟᱨ ᱢᱩᱪᱟᱹᱫ ᱨᱮ ᱱᱤᱱᱟᱹᱜ ᱠᱟᱛᱷᱟᱧ ᱞᱟᱹᱭᱟ, ᱡᱟᱦᱟᱸᱭ ᱦᱚᱲ ᱪᱤᱱ ᱟᱨ ᱵᱷᱟᱨᱚᱛ ᱨᱮᱱᱟᱜ ᱵᱚᱰᱚᱨ ᱨᱮ ᱛᱟᱯᱟᱢ ᱠᱟᱛᱮᱫ, ᱞᱟᱹᱲᱦᱟᱹᱭ ᱠᱟᱛᱮᱫ ᱠᱚ ᱥᱚᱦᱤᱫ ᱟᱠᱟᱱᱟ ᱤᱱᱰᱤᱭᱟ ᱨᱮᱱ ᱟᱨᱢᱤ, ᱩᱱᱠᱩ ᱵᱟᱠᱷᱨᱟ ᱢᱟᱨᱟᱝ ᱵᱩᱨᱩ ᱴᱷᱮᱡ ᱵᱚᱱ ᱱᱮᱦᱚᱨᱚᱜᱼᱟ, ᱵᱮᱥ ᱨᱮ ᱩᱱᱠᱩᱣᱟᱜ ᱟᱛᱢᱟ ᱛᱟᱦᱮᱸ ᱠᱚᱜ ᱢᱟ᱾ ᱟᱨ ᱥᱯᱮᱥᱟᱞᱤ ᱟᱵᱚ ᱥᱟᱱᱛᱟᱲ ᱦᱚᱲ ᱜᱚᱬᱮᱥ ᱦᱟᱸᱥᱫᱟ ᱡᱷᱟᱲᱠᱷᱚᱸᱰ ᱨᱤᱱᱤᱡ ᱟᱨ ᱩᱲᱤᱥᱥᱟ ᱨᱤᱱᱤᱡ ᱱᱚᱱᱫᱩᱨᱟᱢ ᱥᱚᱨᱮᱱ, ᱡᱟᱦᱟᱸᱭ ᱠᱤᱱ ᱥᱚᱦᱤᱫ ᱟᱠᱟᱱᱟ, ᱟᱵᱚ ᱥᱟᱱᱛᱟᱲ ᱡᱟᱹᱛᱤ ᱵᱟᱠᱷᱨᱟ ᱟᱹᱰᱤᱜᱟᱱ ᱜᱚᱨᱚᱵᱽ ᱠᱤᱱ ᱟᱹᱜᱩ ᱠᱟᱜᱼᱟ, ᱩᱱᱠᱤᱱ ᱵᱟᱠᱷᱨᱟ ᱦᱚᱸ ᱢᱟᱨᱟᱝ ᱵᱩᱨᱩ ᱴᱷᱮᱡ ᱵᱚᱱ ᱱᱮᱦᱚᱨᱚᱜᱼᱟ, ᱩᱱᱠᱤᱱᱟᱜ ᱟᱛᱢᱟ ᱥᱚᱨᱚᱜᱽᱯᱩᱨᱤ ᱨᱮ ᱵᱮᱥ ᱨᱮᱜᱮ ᱛᱟᱦᱮᱸ ᱠᱚᱜ ᱢᱟ᱾